ᱵᱷᱚᱭᱮᱥ ᱚᱯᱷ ᱠᱷᱮᱨᱣᱟᱞ ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱡᱚᱦᱟᱨ᱾ ᱛᱚ ᱛᱤᱦᱤᱧ ᱫᱚᱵᱚᱱ ᱜᱟᱯᱟᱞᱢᱟᱨᱟᱜᱼᱟ ᱢᱤᱫ ᱵᱷᱤᱰᱤᱭᱳ ᱠᱞᱤᱯ ᱪᱮᱛᱟᱱ ᱨᱮ᱾ ᱟᱪᱪᱷᱟ, ᱢᱟ ᱢᱟᱹᱡᱷᱤ ᱵᱟᱵᱟ, ᱞᱟᱹᱭ ᱵᱤᱱ ᱢᱟ, ᱪᱮᱫ ᱵᱟᱵᱚᱫ ᱛᱮ ᱱᱚᱣᱟ ᱠᱟᱜᱚᱡᱽ ᱵᱤᱱ ᱵᱤᱞᱤᱭᱮᱫᱟ? ᱱᱚᱣᱟ ᱫᱚ ᱵᱤᱞᱤ ᱦᱩᱭᱩᱜ ᱠᱟᱱᱟ ᱟᱵᱚᱨᱮᱱ ᱢᱟᱹᱡᱷᱤ ᱠᱚ ᱥᱚᱪᱮᱛᱚᱱ ᱨᱮᱱᱟᱜ, ᱡᱟᱛᱮ ᱥᱚᱪᱮᱛᱚᱱᱚᱜ ᱢᱟᱠᱚ ᱡᱮ ᱟᱵᱚ ᱥᱩᱫᱷᱩ ᱵᱚᱸᱜᱟ ᱵᱩᱨᱩ, ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ ᱠᱟᱹᱢᱤ ᱯᱟᱨᱚᱢ ᱞᱮᱠᱷᱟᱱ ᱫᱚ ᱵᱟᱝ ᱪᱟᱞᱟᱜ ᱛᱟᱵᱚᱱᱟ᱾ ᱚᱱᱟᱛᱮ ᱛᱮᱦᱮᱧ ᱥᱚᱢᱟᱡᱽ ᱛᱟᱭᱚᱢ ᱟᱠᱟᱱ ᱛᱟᱵᱚᱱᱟ᱾ ᱟᱵᱚᱣᱟᱜ ᱱᱚᱣᱟ ᱡᱷᱚᱛᱚ ᱫᱤᱥᱟᱹᱭ ᱛᱟᱵᱚᱱᱟ, ᱟᱵᱚᱣᱟᱜ ᱵᱷᱟᱥᱟ ᱞᱟᱹᱠᱛᱤᱜᱼᱟ, ᱦᱟᱥᱟ ᱫᱚᱨᱠᱟᱨᱚᱜᱼᱟ, ᱨᱳᱡᱽᱜᱟᱨ, ᱪᱟᱥᱵᱟᱥ ᱮᱢᱟᱱ ᱠᱚ ᱫᱚᱨᱠᱟᱨᱚᱜᱼᱟ᱾ ᱱᱚᱣᱟ ᱠᱚᱵᱚᱱ ᱵᱟᱧᱪᱟᱣ ᱞᱮᱠᱷᱟᱱ ᱟᱵᱚᱣᱟᱜ ᱟᱪᱪᱷᱟ, ᱟᱹᱵᱤᱱᱟᱜ ᱡᱮ ᱪᱟᱥᱵᱟᱥ ᱠᱟᱛᱷᱟ ᱵᱤᱱ ᱞᱟᱹᱭ ᱠᱮᱫᱟ, ᱚᱱᱟ ᱫᱚ ᱢᱟᱹᱡᱷᱤ ᱵᱚᱫᱚᱞ ᱞᱮᱠᱷᱟᱱ ᱜᱮ ᱪᱟᱥᱵᱟᱥ ᱦᱩᱭᱩᱜᱼᱟ ᱥᱮ ᱢᱟᱹᱡᱷᱤ ᱪᱟᱥᱵᱟᱥ ᱦᱚᱴᱚ ᱟᱹᱵᱤᱱᱟ? ᱟᱹᱵᱤᱱ ᱚᱱᱠᱟᱱ ᱛᱮᱞᱟ ᱫᱚ ᱟᱞᱚᱵᱤᱱ, ᱡᱟᱦᱟᱸ ᱞᱤᱧ ᱵᱟᱝ, ᱵᱟᱝ, ᱟᱹᱵᱤᱱ ᱫᱚ ᱢᱟᱹᱡᱷᱤ ᱵᱚᱫᱚᱞ ᱵᱤᱱ ᱦᱮᱡ ᱠᱟᱱᱟ, ᱪᱟᱥᱵᱟᱥ ᱵᱚᱫᱚᱞ ᱫᱚ ᱵᱟᱹᱵᱤᱱ ᱦᱮᱡ ᱟᱠᱟᱱᱟ᱾ ᱢᱟᱹᱡᱷᱤ ᱫᱚ ᱵᱟᱹᱞᱤᱧ ᱵᱚᱫᱚᱞᱮᱫ ᱠᱚᱣᱟ, ᱟᱹᱞᱤᱧ ᱫᱚ ᱠᱷᱚᱵᱚᱨ ᱞᱤᱧ ᱪᱷᱩᱲᱭᱟᱹᱣ ᱮᱫᱟ᱾ ᱠᱷᱚᱵᱚᱨ ᱵᱤᱱ ᱪᱷᱩᱲᱭᱟᱹᱣ ᱫᱟᱵᱤᱱ᱾ ᱟᱨ ᱢᱤᱫᱴᱟᱝ ᱠᱟᱛᱷᱟ ᱚᱞ ᱦᱮᱱᱟᱜᱼᱟ ᱡᱮ ᱵᱩᱞ ᱢᱟᱛᱟᱞ ᱢᱟᱹᱡᱷᱤ ᱠᱟᱱᱟ ᱠᱚ᱾ ᱡᱟᱦᱟᱸ ᱦᱮᱱᱟᱜ ᱛᱟᱹᱞᱤᱧᱟ ᱚᱱᱟ ᱧᱮᱞ ᱛᱟᱹᱞᱤᱧ ᱵᱤᱱ᱾ ᱟᱨ ᱧᱮᱞ ᱠᱟᱫᱟᱞᱤᱧ, 4 ᱱᱟᱢᱵᱟᱨ ᱠᱚᱞᱟᱢ ᱧᱮᱞ ᱛᱟᱹᱵᱤᱱ, ᱵᱩᱞ ᱢᱟᱛᱟᱞ ᱢᱟᱹᱡᱷᱤ᱾ ᱦᱮᱸ, ᱧᱮᱞ ᱠᱟᱫᱟᱞᱤᱧ, ᱱᱚᱜᱼᱚᱭ 4 ᱱᱚᱢᱵᱚᱨ ᱠᱚᱞᱟᱢ ᱨᱮ ᱢᱩᱨᱩᱠ ᱢᱟᱛᱟᱞ ᱢᱟᱹᱡᱷᱤ ᱠᱟᱨᱚᱱ ᱛᱮ ᱱᱤᱨᱫᱳᱥ ᱟᱹᱛᱩ ᱥᱚᱢᱟᱡᱽ ᱜᱩᱡᱩᱜ ᱠᱟᱱᱟ᱾ ᱟᱪᱪᱷᱟ, ᱚᱠᱚᱭᱴᱟᱜ ᱢᱟᱹᱡᱷᱤ ᱠᱚ ᱢᱟᱛᱟᱞ ᱟᱠᱟᱱᱟ ᱢᱟᱥᱮ ᱞᱟᱹᱭ ᱵᱤᱱ? ᱥᱮ ᱟᱹᱵᱤᱱᱟᱜ ᱟᱛᱳ ᱨᱮ ᱢᱟᱹᱡᱷᱤ ᱵᱟᱹᱱᱩᱜ ᱠᱚᱣᱟ? ᱟᱢ ᱯᱟᱸᱡᱟ ᱠᱚᱢ ᱚᱱᱟ ᱠᱚ᱾ ᱟᱢ ᱧᱮᱞ ᱠᱚᱵᱤᱱ, ᱡᱩᱫᱤ ᱢᱮᱱᱟᱜ ᱠᱚ ᱠᱷᱟᱡ ᱩᱱᱠᱩ ᱫᱚ ᱫᱳᱥᱤ ᱠᱟᱱᱟ ᱠᱚ᱾ ᱡᱟᱦᱟᱸᱭ ᱵᱟᱹᱱᱩᱜ ᱠᱚ ᱠᱷᱟᱱ ᱱᱟᱯᱟᱭ ᱜᱮ᱾ ᱵᱟᱝ, ᱟᱪᱪᱷᱟ, ᱟᱹᱵᱤᱱ ᱵᱟᱹᱱᱩᱜ ᱠᱚ ᱠᱷᱟᱱ ᱤᱧ ᱢᱤᱫᱴᱟᱝ ᱠᱟᱛᱷᱟᱧ ᱢᱮᱛᱟᱢ ᱠᱟᱱᱟ, ᱯᱚᱨᱤᱥᱠᱟᱨ᱾ ᱜᱟᱛᱮ ᱫᱚ ᱜᱟᱛᱮ ᱞᱮᱠᱟ, ᱦᱮᱸ, ᱢᱤᱫᱴᱟᱝ ᱜᱮ ᱠᱟᱛᱷᱟᱧ ᱢᱮᱛᱟᱢ ᱠᱟᱱᱟ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱚᱣᱟ ᱨᱮᱱᱟᱜ ᱵᱷᱟᱵᱽ ᱥᱚᱢᱯᱨᱚᱥᱟᱨᱚᱱᱮᱢ ᱵᱩᱡᱟ? ᱤᱧ ᱫᱚ ᱚᱞᱚᱜ ᱯᱟᱲᱦᱟᱣ ᱫᱚ ᱵᱟᱹᱧ ᱵᱟᱲᱟᱭᱟ᱾ ᱵᱟᱢ ᱵᱩᱡᱽ ᱠᱷᱟᱱ ᱱᱚᱣᱟ ᱠᱚ ᱡᱤᱱᱤᱥ ᱟᱞᱚᱢ ᱤᱭᱟᱹ ᱛᱚᱨᱠᱚ ᱵᱤᱛᱚᱨᱠᱚ᱾ ᱟᱪᱪᱷᱟ, ᱛᱚᱨᱠᱚ ᱵᱤᱛᱚᱨᱠᱚ ᱨᱮᱱᱟᱜ ᱠᱟᱛᱷᱟ ᱫᱚ ᱵᱟᱝ᱾ ᱵᱷᱟᱨᱚᱛ ᱨᱮ ᱡᱚᱛᱚ ᱦᱚᱲᱟᱜ ᱜᱮ ᱚᱫᱷᱤᱠᱟᱨ ᱦᱮᱱᱟᱜᱼᱟ᱾ ᱛᱚ ᱱᱚᱜᱼᱚᱭ ᱵᱷᱤᱰᱤᱭᱳ ᱠᱞᱤᱯ ᱟᱵᱚ ᱵᱚᱱ ᱧᱮᱞ ᱠᱮᱫ ᱜᱮᱭᱟ᱾ ᱱᱚᱣᱟ ᱫᱚ ᱵᱟᱸᱠᱩᱲᱟ ᱡᱮᱞᱟ ᱨᱮᱱᱟᱜ ᱜᱷᱚᱴᱚᱱᱟ ᱠᱟᱱᱟ, ᱢᱤᱫ ᱥᱮᱸᱫᱽᱨᱟ ᱴᱟᱺᱰᱤ ᱨᱮ᱾ ᱱᱚᱣᱟ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱡᱟᱦᱟᱸ ᱪᱤᱨᱠᱩᱴ ᱥᱮ ᱦᱮᱱᱰᱵᱤᱞ, ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱠᱟᱨᱡᱽᱠᱚᱨᱛᱟ ᱠᱚ ᱱᱚᱣᱟ ᱠᱚ ᱵᱤᱞᱦᱟᱹᱣᱮᱫᱼᱟ᱾ ᱛᱚ ᱱᱚᱣᱟ ᱵᱷᱤᱰᱤᱭᱳ ᱠᱞᱤᱯ ᱨᱮ ᱡᱟᱦᱟᱸ ᱞᱮᱠᱟ ᱡᱚᱱᱛᱟ ᱥᱮ ᱫᱤᱥᱩᱣᱟᱹ ᱠᱚ ᱠᱩᱠᱞᱤ ᱠᱚ ᱨᱟᱠᱟᱵ ᱟᱠᱟᱫᱼᱟ, ᱚᱱᱟᱛᱮ ᱯᱩᱥᱴᱟᱹᱜ ᱠᱟᱱᱟ ᱱᱩᱠᱩ ᱫᱚ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱡᱟᱦᱟᱸ ᱜᱟᱹᱦᱤᱨ ᱠᱟᱱᱟ, ᱱᱚᱣᱟ ᱵᱟᱝ ᱵᱟᱰᱟᱭ ᱥᱟᱱᱟ ᱠᱟᱛᱮᱫ ᱱᱩᱠᱩ ᱫᱚ ᱢᱟᱹᱡᱷᱤ ᱵᱚᱫᱚᱞ ᱨᱮᱱᱟᱜ ᱦᱤᱨᱠᱷᱟᱹ, ᱟᱹᱲᱤᱥ, ᱨᱟᱹᱜᱤ ᱠᱚ ᱥᱟᱢᱟᱝ ᱮᱜᱼᱟ᱾ ᱡᱟᱦᱟᱸ ᱫᱚ ᱱᱚᱜᱼᱚᱭ ᱜᱚᱢᱠᱮᱭ ᱠᱩᱞᱤ ᱠᱮᱫᱮᱭᱟ ᱡᱮ ᱢᱟᱹᱡᱷᱤ ᱵᱚᱫᱚᱞ ᱟᱹᱛᱩ ᱯᱚᱧᱪᱟᱭᱮᱛ ᱨᱮᱱᱟᱜ ᱪᱮᱫ ᱠᱟᱱᱟ, ᱟᱨ ᱚᱱᱟᱨᱮ ᱡᱟᱦᱟᱸᱭ ᱞᱟᱹᱭ ᱠᱮᱜᱼᱟ, ᱡᱟᱦᱟᱸ ᱫᱚ ᱟᱵᱚ ᱡᱟᱱᱟᱢ ᱠᱷᱚᱱᱟᱜ ᱜᱩᱡᱩᱜ ᱦᱟᱹᱵᱤᱡ ᱪᱷᱩᱛ ᱪᱷᱟᱹᱴᱭᱟᱹᱨ, ᱵᱟᱦᱟ, ᱥᱚᱨᱦᱟᱭ, ᱵᱟᱯᱞᱟ, ᱵᱷᱟᱸᱰᱟᱱ, ᱱᱚᱣᱟ ᱠᱚ ᱥᱩᱢᱩᱝ ᱠᱟᱹᱢᱤ ᱠᱟᱛᱮ ᱫᱚ ᱟᱵᱚ ᱥᱚᱢᱟᱡᱽ ᱵᱟᱭ ᱵᱟᱧᱪᱟᱣ ᱫᱟᱲᱮᱭᱟᱜᱼᱟ᱾ ᱚᱱᱟ ᱥᱟᱞᱟᱜ ᱛᱮ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱪᱟᱥᱵᱟᱥ, ᱨᱳᱡᱽᱜᱟᱨ ᱮᱢᱟᱱᱟᱜ ᱦᱚᱸ ᱵᱟᱧᱪᱟᱣ ᱞᱟᱹᱠᱛᱤ ᱠᱟᱱᱟ᱾ ᱛᱚᱵᱮ ᱮᱱᱟᱝ ᱜᱮ ᱟᱵᱚᱣᱟᱜ ᱥᱚᱢᱟᱡᱽ ᱞᱟᱦᱟ ᱥᱮᱫ ᱞᱟᱦᱟ ᱫᱟᱲᱮᱭᱟᱜᱼᱟ᱾ ᱛᱚ ᱱᱚᱣᱟ ᱨᱮ ᱡᱟᱦᱟᱸᱭ ᱜᱚᱢᱠᱮᱭ ᱠᱩᱞᱤ ᱠᱮᱫᱮᱭᱟ, ᱟᱵᱚ ᱱᱩᱭᱟᱜ ᱯᱷᱮᱥ ᱫᱚ ᱱᱚᱣᱟ ᱵᱷᱤᱰᱤᱭᱳ ᱠᱞᱤᱯ ᱨᱮ ᱵᱟᱵᱚᱱ ᱧᱮᱞ ᱫᱟᱲᱮᱭᱟᱜ ᱠᱟᱱᱟ, ᱢᱮᱱᱠᱷᱟᱱ ᱱᱚᱣᱟ ᱡᱟᱦᱟᱸᱭ ᱟᱲᱟᱝ ᱠᱮᱜᱼᱟ, ᱵᱟᱹᱠᱤᱭᱟᱜ ᱫᱚ ᱵᱟᱭ ᱥᱟᱵ ᱞᱮᱜᱼᱟ, ᱱᱤᱭᱟᱹ ᱜᱮᱭ ᱥᱟᱵ ᱠᱮᱜᱼᱟ ᱡᱮ ᱪᱟᱥᱵᱟᱥ ᱫᱚ ᱢᱟᱹᱡᱷᱤ ᱵᱚᱫᱚᱞ ᱞᱮᱠᱷᱟᱡ ᱜᱮ ᱪᱟᱥᱵᱟᱥ ᱦᱩᱭᱩᱜᱼᱟ, ᱥᱮ ᱢᱟᱹᱡᱷᱤ ᱵᱟᱵᱟ ᱟᱢᱮ ᱪᱟᱥ ᱦᱚᱴᱚ ᱟᱢᱟ᱾ ᱛᱚ ᱟᱵᱚ ᱵᱤᱪᱟᱹᱨ ᱨᱮᱱᱟᱜ ᱦᱩᱭᱩᱜ ᱫᱚᱨᱠᱟᱨ ᱠᱟᱱᱟ᱾ ᱢᱮᱱ ᱢᱩᱫᱽᱫᱟ ᱫᱚ ᱠᱟᱱᱟ ᱱᱚᱰᱮ ᱟᱵᱚᱣᱟᱜ ᱛᱮᱦᱮᱧ ᱦᱟᱥᱟ ᱵᱟᱧᱪᱟᱣ᱾ ᱦᱟᱥᱟ ᱫᱚ ᱚᱠᱟ CNT SPT act ᱡᱟᱦᱟᱸ ᱠᱟᱹᱱᱩᱱ ᱢᱮᱱᱟᱜ, ᱱᱚᱣᱟ ᱟᱵᱚ ᱥᱚᱢᱟᱡᱽ ᱨᱮ ᱟᱵᱚ ᱟᱹᱫᱤᱵᱟᱹᱥᱤ ᱞᱟᱹᱜᱤᱫ ᱠᱮᱴᱮᱡ ᱥᱟᱺᱦᱤᱡ ᱞᱟᱹᱜᱩᱜ ᱢᱟ᱾ ᱵᱷᱟᱥᱟ, ᱡᱟᱦᱟᱸ ᱫᱚ ᱡᱷᱟᱲᱠᱷᱚᱸᱰ ᱨᱮ ᱨᱟᱡᱽ ᱵᱷᱟᱥᱟ ᱟᱨ ᱵᱟᱹᱠᱤ ᱥᱴᱮᱴ ᱨᱮ ᱫᱤᱛᱤᱭᱚ ᱨᱟᱡᱽ ᱵᱷᱟᱥᱟ ᱢᱟᱱᱱᱚᱛᱟ ᱧᱟᱢ ᱠᱟᱛᱮ KG ᱠᱷᱚᱱᱟᱜ PG ᱦᱟᱹᱵᱤᱡ ᱚᱞ ᱯᱟᱲᱦᱟᱣ ᱪᱟᱹᱞᱩᱜ ᱢᱟ᱾ ᱡᱟᱦᱟᱸ ᱫᱚ ᱫᱷᱚᱨᱚᱢ, ᱟᱵᱚ ᱟᱹᱫᱤᱵᱟᱹᱥᱤ ᱠᱚᱫᱚ ᱯᱨᱚᱠᱨᱤᱛᱤ ᱯᱩᱡᱚᱠ ᱠᱟᱱᱟ ᱵᱚᱱ᱾ ᱛᱚ ᱱᱤᱛ ᱦᱟᱹᱵᱤᱡ ᱱᱚᱣᱟ ᱵᱷᱟᱨᱚᱛ ᱨᱮᱱ ᱢᱟᱨᱮ ᱢᱟᱱᱣᱟ ᱥᱮ ᱯᱳᱭᱞᱳ ᱢᱟᱱᱣᱟ ᱠᱟᱱᱟ ᱵᱚᱱ ᱟᱹᱫᱤᱵᱟᱹᱥᱤ, ᱮᱸᱰᱮᱠᱷᱟᱱ ᱱᱤᱛ ᱦᱟᱹᱵᱤᱡ ᱪᱮᱫᱟᱜ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱟᱵᱚᱣᱟᱜ ᱫᱷᱚᱨᱚᱢ ᱨᱮᱱᱟᱜ ᱢᱟᱱᱱᱚᱛᱟ ᱵᱟᱭ ᱠᱤᱱ ᱮᱢᱟᱫ ᱵᱚᱱᱟ? ᱛᱚ ᱚᱱᱟ ᱞᱟᱹᱜᱤᱫ ᱛᱮᱦᱮᱧ ᱱᱚᱣᱟ ᱪᱤᱨᱠᱩᱴ ᱛᱟᱞᱟᱛᱮ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱢᱟᱹᱡᱷᱤ ᱵᱟᱵᱟ ᱠᱚ ᱟᱨ ᱢᱟᱹᱡᱷᱤ ᱨᱮᱱ ᱛᱟᱲᱟ ᱯᱟᱹᱠᱲᱟᱹ, ᱥᱟᱱᱛᱟᱲ ᱥᱚᱢᱟᱡᱽ ᱨᱮᱱ ᱥᱟᱱᱟᱢ ᱫᱤᱥᱩᱣᱟᱹ ᱠᱚ ᱪᱮᱸᱜᱷᱟ ᱪᱮᱛᱱᱟ ᱞᱟᱹᱜᱤᱫ ᱜᱮ ᱱᱚᱣᱟ ᱪᱤᱨᱠᱩᱴ ᱠᱟᱱᱟ, ᱡᱟᱛᱮ ᱟᱹᱛᱩ ᱨᱮᱱ ᱦᱚᱲ ᱠᱚ ᱴᱷᱟᱹᱣᱠᱟᱹ ᱫᱟᱲᱮᱭᱟᱜ ᱢᱟ ᱛᱮᱦᱮᱧ ᱟᱵᱚᱣᱟᱜ ᱱᱚᱣᱟ ᱠᱚ ᱦᱚᱠ ᱚᱫᱷᱤᱠᱟᱨ ᱛᱟᱦᱮᱱ ᱛᱩᱞᱩᱡ ᱥᱚᱝᱵᱤᱫᱷᱟᱱ ᱨᱮ ᱟᱹᱭᱤᱱ ᱥᱮ ᱠᱟᱹᱱᱩᱱ ᱞᱮᱠᱟᱛᱮ ᱟᱵᱚᱣᱟᱜ ᱚᱫᱷᱤᱠᱟᱨ ᱢᱮᱱᱟᱜ ᱨᱮᱦᱚᱸ ᱛᱮᱦᱮᱧ ᱦᱟᱹᱵᱤᱡ ᱥᱚᱨᱠᱟᱨ ᱵᱟᱠᱚ ᱮᱢᱟ ᱵᱚᱱ ᱠᱟᱱᱟ᱾ ᱟᱨ ᱱᱚᱣᱟ ᱢᱟ ᱥᱚᱨᱠᱟᱨ ᱢᱟᱠᱚ ᱫᱳᱥᱤ ᱠᱟᱱ ᱜᱮᱭᱟ, ᱢᱮᱱᱠᱷᱟᱱ ᱱᱚᱣᱟ ᱠᱷᱚᱱᱟᱜ ᱟᱨᱦᱚᱸ ᱫᱳᱥᱤᱫᱟᱨ ᱫᱚᱠᱚ ᱦᱩᱭᱩᱜ ᱠᱟᱱᱟ ᱟᱵᱚᱨᱮᱱ ᱢᱟᱹᱡᱷᱤ ᱵᱟᱵᱟ᱾ ᱟᱹᱛᱩ ᱨᱮᱱ ᱡᱟᱦᱟᱸᱭ ᱠᱮᱯᱴᱮᱱ ᱥᱮ ᱞᱤᱰᱟᱨᱥᱤᱯ ᱢᱮᱱᱟᱭᱟ, ᱱᱩᱭ ᱢᱟᱹᱡᱷᱤ ᱵᱟᱵᱟ᱾ ᱛᱮᱦᱮᱧ ᱱᱩᱭ ᱢᱟᱹᱡᱷᱤ ᱵᱟᱵᱟ ᱡᱩᱫᱤ ᱱᱚᱣᱟ ᱵᱟᱭ ᱵᱤᱪᱟᱹᱨᱟ ᱡᱮ ᱛᱮᱦᱮᱧ ᱦᱟᱹᱵᱤᱡ ᱵᱷᱟᱨᱚᱛ ᱥᱚᱨᱠᱟᱨ ᱟᱞᱮ ᱪᱮᱫᱟᱜ 2003 22 ᱰᱤᱥᱮᱢᱵᱚᱨ ᱥᱟᱱᱛᱟᱲᱤ ᱯᱟᱹᱨᱥᱤ ᱡᱤᱛᱠᱟᱹᱨ ᱠᱟᱛᱮ ᱦᱚᱸ ᱱᱤᱛ ᱦᱟᱹᱵᱤᱡ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱵᱟᱭ ᱪᱟᱹᱞᱩᱭᱮᱫᱼᱟ᱾ ᱛᱚ ᱱᱚᱣᱟ ᱞᱟᱹᱜᱤᱫ ᱢᱟᱹᱡᱷᱤ ᱦᱟᱲᱟᱢ ᱡᱩᱫᱤ ᱦᱟᱨᱮᱠ ᱟᱹᱛᱩ ᱨᱮᱠᱚ ᱵᱤᱪᱟᱹᱨᱟ, ᱮᱸᱰᱮᱠᱷᱟᱱ ᱩᱱᱠᱩ ᱢᱟᱹᱡᱷᱤ ᱦᱟᱲᱟᱢ ᱟᱹᱭᱩᱨ ᱛᱮ ᱟᱹᱛᱩ ᱦᱚᱲ ᱠᱚ ᱵᱩᱡᱷᱟᱹᱣ ᱫᱟᱲᱮᱭᱟᱜᱼᱟ᱾ ᱥᱟᱞᱟᱜ ᱛᱮ ᱱᱚᱣᱟ ᱠᱮᱡᱤ ᱠᱷᱚᱱᱟᱜ ᱯᱤᱡᱤ ᱚᱞ ᱯᱟᱲᱦᱟᱜ ᱞᱟᱹᱜᱤᱫ ᱩᱱᱠᱩ ᱢᱟᱹᱡᱷᱤ ᱦᱟᱲᱟᱢ ᱠᱚ ᱟᱹᱭᱩᱨ ᱞᱮᱠᱚ ᱠᱷᱟᱱ ᱞᱟᱠᱷ ᱞᱟᱠᱷ ᱟᱹᱫᱤᱵᱟᱹᱥᱤ ᱥᱟᱱᱛᱟᱲ ᱵᱚᱭᱦᱟ ᱠᱚ ᱩᱰᱩᱠ ᱫᱟᱲᱮᱭᱟᱜᱼᱟ, ᱡᱟᱦᱟᱸ ᱫᱚ ᱥᱚᱨᱠᱟᱨ ᱵᱤᱨᱳᱫᱷ ᱨᱮ ᱡᱚᱱᱚᱛᱟᱱᱛᱨᱤᱠ ᱯᱚᱫᱽᱫᱷᱚᱛᱤ ᱛᱮ ᱟᱱᱫᱳᱞᱚᱱ ᱠᱟᱛᱮ ᱱᱚᱣᱟ ᱟᱵᱚᱣᱟᱜ ᱚᱫᱷᱤᱠᱟᱨ ᱵᱚᱱ ᱦᱟᱹᱥᱤᱞ ᱫᱟᱲᱮᱭᱟᱜᱼᱟ᱾ ᱢᱮᱱᱠᱷᱟᱱ ᱱᱚᱣᱟ ᱵᱟᱭ ᱥᱚᱢᱵᱷᱚᱵᱚᱜ ᱠᱟᱱᱟ, ᱠᱟᱨᱚᱱ ᱛᱤᱦᱤᱧ ᱟᱵᱚᱨᱮᱱ ᱢᱟᱹᱡᱷᱤ ᱦᱟᱲᱟᱢ ᱥᱮ ᱟᱵᱚᱨᱮᱱ ᱟᱹᱛᱩ ᱨᱮᱱ ᱠᱮᱯᱴᱮᱱ ᱜᱮ ᱛᱤᱦᱤᱧ ᱱᱚᱣᱟ ᱠᱚ ᱤᱫᱤ ᱠᱟᱛᱮ ᱵᱟᱭ ᱠᱟᱹᱢᱤ ᱠᱟᱱᱟ, ᱵᱟᱭ ᱵᱤᱪᱟᱹᱨᱮᱜᱼᱟ᱾ ᱮᱸᱰᱮᱠᱷᱟᱱ ᱪᱮᱫ ᱞᱮᱠᱟᱨᱮ ᱟᱵᱚᱣᱟᱜ ᱚᱫᱷᱤᱠᱟᱨ ᱛᱤᱦᱤᱧ ᱦᱟᱹᱵᱤᱡ ᱵᱚᱱ ᱧᱟᱢ ᱫᱟᱲᱮᱭᱟᱜᱼᱟ? ᱱᱚᱣᱟ ᱠᱟᱱᱟ ᱱᱚᱣᱟ ᱪᱤᱨᱠᱩᱴ ᱨᱮᱱᱟᱜ ᱢᱩᱞ ᱡᱳᱥ᱾ ᱛᱚ ᱛᱤᱦᱤᱧ ᱱᱚᱣᱟ ᱪᱟᱥᱵᱟᱥ ᱠᱟᱛᱷᱟ ᱡᱟᱦᱟᱸᱭ ᱜᱚᱢᱠᱮ ᱨᱟᱠᱟᱵ ᱠᱮᱜᱼᱟ, ᱢᱟᱹᱡᱷᱤ ᱦᱟᱲᱟᱢ ᱵᱚᱱ ᱵᱚᱫᱚᱞ ᱞᱮᱠᱷᱟᱱ ᱪᱟᱥᱵᱟᱥ ᱦᱩᱭᱩᱜᱼᱟ ᱥᱮ ᱢᱟᱹᱡᱷᱤ ᱵᱟᱵᱟᱭ ᱪᱟᱥᱵᱟᱥ ᱦᱚᱴᱚ ᱟᱢᱟ? ᱵᱟᱝᱜᱮ, ᱢᱟᱹᱡᱷᱤ ᱵᱟᱵᱟ ᱫᱚ ᱵᱟᱭ ᱪᱟᱥᱵᱟᱥ ᱦᱚᱴᱚ ᱟᱢᱟ᱾ ᱢᱮᱱᱠᱷᱟᱱ ᱢᱟᱹᱡᱷᱤ ᱦᱟᱲᱟᱢ ᱡᱩᱫᱤ ᱠᱚ ᱵᱤᱪᱟᱹᱨᱟ, ᱮᱸᱰᱮᱠᱷᱟᱱ ᱪᱟᱥᱵᱟᱥ ᱦᱚᱸ ᱦᱩᱭ ᱫᱟᱲᱮᱭᱟᱜ ᱜᱮᱭᱟ᱾ ᱪᱮᱫᱟᱜ ᱥᱮ ᱢᱤᱢᱤᱫᱴᱤᱡ ᱟᱹᱛᱩ ᱨᱮ ᱟᱵᱚᱣᱟᱜ ᱫᱟᱜ ᱨᱮᱱᱟᱜ ᱯᱨᱚᱭᱳᱡᱚᱱ ᱢᱮᱱᱟᱜᱼᱟ᱾ ᱱᱚᱞᱠᱩᱯ, ᱠᱩᱧ, ᱵᱟᱸᱫᱷ, ᱰᱮᱢ, ᱟᱭᱢᱟ ᱞᱮᱠᱟᱱᱟᱜ ᱯᱨᱚᱭᱳᱡᱚᱱ ᱟᱵᱚᱣᱟᱜ ᱢᱮᱱᱟᱜᱼᱟ ᱫᱟᱜ ᱵᱟᱠᱷᱨᱟ ᱛᱮ, ᱡᱟᱦᱟᱸ ᱫᱟᱜ ᱛᱮᱫᱚ ᱪᱟᱥᱵᱟᱥ ᱦᱩᱭᱩᱜᱼᱟ᱾ ᱢᱮᱱᱠᱷᱟᱱ ᱢᱟᱹᱡᱷᱤ ᱦᱟᱲᱟᱢ ᱡᱩᱫᱤ ᱠᱚ ᱵᱤᱪᱟᱹᱨᱟ ᱡᱮ ᱤᱧᱟᱹᱜ ᱮᱞᱟᱠᱟ ᱨᱮ ᱱᱚᱰᱮ ᱫᱟᱜ ᱨᱮᱱᱟᱜ ᱟᱱᱟᱴ ᱟᱹᱰᱤ ᱢᱮᱱᱟᱜᱼᱟ, ᱫᱟᱜ ᱨᱮᱱᱟᱜ ᱟᱱᱟᱴ ᱪᱟᱵᱟ ᱞᱮᱱᱠᱷᱟᱱ ᱚᱱᱟ ᱫᱟᱜ ᱛᱮ ᱪᱟᱥᱵᱟᱥ ᱦᱚᱸ ᱦᱩᱭᱩᱜᱼᱟ, ᱛᱚ ᱚᱱᱠᱟᱱ ᱚᱱᱠᱟᱱ ᱡᱟᱭᱜᱟ ᱠᱚᱨᱮ ᱫᱚ ᱟᱵᱚ ᱰᱮᱢ, ᱪᱮᱠ ᱰᱮᱢ ᱥᱮ ᱢᱟᱨᱟᱝ ᱵᱟᱸᱫᱷ ᱦᱚᱸ ᱵᱮᱱᱟᱣ ᱦᱩᱭ ᱫᱟᱲᱮᱭᱟᱜᱼᱟ᱾ ᱠᱟᱨᱚᱱ ᱢᱟᱹᱡᱷᱤ ᱦᱟᱲᱟᱢᱮ ᱵᱤᱪᱟᱹᱨ ᱞᱮᱠᱷᱟᱱ, ᱦᱟᱨᱮᱠ ᱟᱹᱛᱩ ᱨᱮᱠᱚ ᱵᱤᱪᱟᱹᱨ ᱞᱮᱠᱷᱟᱱ, ᱟᱵᱚᱨᱮᱱ ᱢᱟᱹᱡᱷᱤ ᱦᱟᱲᱟᱢ ᱠᱚ ᱥᱚᱨᱠᱟᱨ ᱪᱮᱛᱟᱱ ᱱᱚᱣᱟ ᱫᱟᱹᱵᱤ ᱫᱟᱵᱟ ᱠᱚ ᱨᱟᱠᱟᱵ ᱫᱟᱲᱮᱭᱟᱜᱼᱟ ᱡᱮ ᱩᱢᱩᱠ ᱟᱹᱛᱩ ᱨᱮ, ᱩᱢᱩᱠ ᱩᱢᱩᱠ ᱟᱹᱛᱩ ᱨᱮ ᱟᱞᱮᱭᱟᱜ ᱫᱟᱜ ᱨᱮᱱᱟᱜ ᱥᱚᱝᱠᱚᱴ ᱢᱮᱱᱟᱜᱼᱟ, ᱫᱟᱜ ᱠᱟᱨᱚᱱ ᱛᱮ ᱡᱟᱦᱟᱸ ᱫᱚ ᱥᱮᱨᱢᱟ ᱨᱮ ᱢᱤᱫ ᱫᱷᱟᱣ ᱪᱟᱥ ᱦᱩᱭᱩᱜᱼᱟ, ᱚᱠᱟ ᱠᱚᱨᱮ ᱫᱚ ᱵᱟᱨ ᱫᱷᱟᱣ ᱪᱟᱥ ᱦᱩᱭᱩᱜᱼᱟ᱾ ᱢᱮᱱᱠᱷᱟᱱ ᱥᱮᱨᱢᱟ ᱡᱟᱹᱲᱤ ᱫᱟᱜ ᱡᱩᱫᱤ ᱥᱚᱧᱪᱚᱭ ᱟᱠᱟᱨᱮ ᱫᱚᱦᱚ ᱠᱟᱛᱮ ᱚᱱᱟᱛᱮ ᱪᱟᱥᱵᱟᱥ ᱜᱟᱱᱚᱜᱼᱟ, ᱮᱸᱰᱮᱠᱷᱟᱱ ᱫᱚ ᱟᱹᱛᱩ ᱚᱲᱟᱜ ᱨᱮ ᱟᱹᱰᱤᱜᱟᱱ ᱪᱟᱹᱥᱤ ᱠᱚ ᱩᱯᱠᱟᱹᱨ ᱫᱟᱲᱮᱭᱟᱜᱼᱟ᱾ ᱛᱚ ᱱᱚᱣᱟ ᱫᱟᱹᱵᱤ ᱫᱟᱵᱟ ᱤᱫᱤ ᱠᱟᱛᱮ ᱞᱟᱠᱷ ᱞᱟᱠᱷ ᱦᱚᱲ ᱡᱩᱫᱤ ᱟᱵᱚ ᱥᱚᱨᱠᱟᱨ ᱵᱤᱨᱳᱫᱷ ᱨᱮ ᱥᱮ ᱥᱚᱨᱠᱟᱨ ᱪᱮᱛᱟᱱ ᱟᱣᱟᱡᱽ ᱵᱚᱱ ᱨᱟᱠᱟᱵᱟ, ᱱᱤᱦᱟᱹᱛ ᱟᱵᱚ ᱟᱹᱛᱩ ᱫᱤᱥᱚᱢ ᱨᱮᱦᱚᱸ ᱟᱵᱚᱣᱟᱜ ᱢᱟᱨᱟᱝ ᱢᱟᱨᱟᱝ ᱵᱟᱸᱫᱷ ᱵᱮᱱᱟᱣ ᱫᱟᱲᱮᱭᱟᱜᱼᱟ, ᱰᱮᱢ ᱦᱚᱸ ᱵᱮᱱᱟᱣ ᱫᱟᱲᱮᱭᱟᱜᱼᱟ᱾ ᱟᱨ ᱚᱱᱟᱛᱮ ᱦᱩᱲᱩ ᱥᱟᱞᱟᱜ ᱛᱮ ᱟᱹᱰᱤ ᱞᱮᱠᱟᱱ ᱥᱚᱵᱽᱡᱤ ᱠᱚᱦᱚᱸ ᱟᱵᱚ ᱵᱚᱱ ᱪᱟᱥ ᱫᱟᱲᱮᱭᱟᱜᱼᱟ᱾ ᱛᱚ ᱱᱚᱣᱟ ᱢᱟᱹᱡᱷᱤ ᱦᱟᱲᱟᱢᱮ ᱵᱩᱡᱷᱟᱹᱣ ᱞᱮᱠᱷᱟᱡ ᱜᱮ ᱱᱚᱣᱟ ᱠᱚᱫᱚ ᱥᱚᱢᱵᱷᱚᱵ ᱠᱟᱱᱟ᱾ ᱢᱟᱹᱡᱷᱤ ᱦᱟᱲᱟᱢ ᱵᱩᱡᱷᱟᱹᱣ ᱞᱮᱠᱷᱟᱱ ᱟᱠᱚ ᱟᱹᱛᱩ ᱦᱚᱲ ᱠᱚ ᱵᱩᱡᱷᱟᱹᱣᱟ᱾ ᱟᱨ ᱱᱚᱣᱟ ᱥᱟᱸᱫᱮᱥ ᱫᱚ ᱟᱨᱚ ᱢᱮᱱ ᱠᱟᱛᱷᱟ ᱦᱩᱭᱩᱜ ᱠᱟᱱᱟ, ᱢᱟᱹᱡᱷᱤ ᱦᱟᱲᱟᱢ ᱥᱟᱞᱟᱜ ᱛᱮ ᱟᱹᱛᱩ ᱨᱮᱱ ᱦᱚᱲ ᱠᱚ ᱵᱤᱪᱟᱹᱨ ᱢᱟ᱾ ᱛᱤᱦᱤᱧ ᱟᱠᱚᱨᱮᱱ ᱞᱤᱰᱟᱨᱥᱤᱯ, ᱟᱠᱚᱨᱮᱱ ᱢᱟᱹᱡᱷᱤ ᱵᱟᱵᱟ ᱠᱮᱯᱴᱮᱱ ᱡᱩᱫᱤ ᱵᱤᱪᱟᱹᱨᱟ, ᱮᱸᱰᱮᱠᱷᱟᱱ ᱢᱟᱹᱡᱷᱤ ᱦᱟᱲᱟᱢ ᱡᱟᱦᱟᱸ ᱜᱮᱭ ᱟᱹᱭᱩᱨ ᱠᱚᱣᱟ, ᱚᱸᱰᱮ ᱜᱮ ᱟᱠᱚ ᱟᱹᱛᱩ ᱨᱮᱱ ᱦᱚᱲ ᱩᱱᱤ ᱜᱚᱲᱚᱣᱟᱭ ᱛᱮ ᱞᱟᱜᱟᱣ ᱠᱚᱣᱟ ᱥᱮ ᱠᱚ ᱪᱟᱞᱟᱜᱼᱟ᱾ ᱛᱚ ᱛᱤᱦᱤᱧ ᱟᱵᱚᱣᱟᱜ ᱥᱚᱢᱟᱡᱽ ᱨᱮ ᱱᱚᱣᱟ ᱠᱚ ᱵᱟᱭ ᱵᱤᱪᱟᱹᱨᱚᱜ ᱠᱟᱱᱛᱮ ᱛᱤᱦᱤᱧ ᱟᱵᱚᱣᱟᱜ ᱥᱚᱢᱟᱡᱽ ᱞᱟᱦᱟ ᱥᱮᱫ ᱵᱟᱭ ᱛᱟᱲᱟᱢ ᱫᱟᱲᱮᱭᱟᱜ ᱠᱟᱱᱟ᱾ ᱛᱚ ᱱᱤᱱᱟᱹᱜ ᱜᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱪᱤᱨᱠᱩᱴ ᱠᱟᱱᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱥᱟᱸᱜᱮ ᱦᱚᱲ ᱜᱮ ᱱᱚᱣᱟ ᱢᱮᱱᱫᱚ ᱡᱟᱦᱟᱸᱭ ᱠᱚ ᱥᱚᱝᱜᱚᱴᱷᱚᱱ ᱠᱚ ᱪᱟᱹᱞᱩᱭᱮᱫᱼᱟ, ᱱᱚᱱ ᱯᱚᱞᱤᱴᱤᱠᱟᱞ ᱧᱩᱛᱩᱢ ᱠᱟᱛᱮᱫ ᱥᱟᱢᱟᱡᱤᱠ ᱥᱚᱝᱜᱚᱴᱷᱚᱱ ᱠᱚ, ᱱᱩᱠᱩ ᱠᱚᱜᱮ ᱡᱟᱹᱥᱛᱤ ᱱᱚᱣᱟ ᱨᱮᱱᱟᱜ ᱵᱤᱨᱳᱫᱷ ᱠᱚ ᱫᱮᱠᱷᱟᱣᱟ᱾ ᱟᱨ ᱚᱱᱟ ᱥᱟᱞᱟᱜ ᱛᱮ ᱡᱟᱦᱟᱸᱭ ᱢᱟᱹᱡᱷᱤ ᱦᱟᱲᱟᱢ ᱠᱚᱦᱚᱸ ᱚᱱᱟ ᱥᱚᱝᱜᱚᱴᱷᱚᱱ ᱠᱚ ᱡᱚᱯᱲᱟᱣ ᱢᱮᱱᱟᱜ ᱠᱚᱣᱟ, ᱩᱱᱠᱩ ᱦᱚᱸ ᱱᱚᱣᱟ ᱠᱚ ᱵᱤᱨᱳᱫᱷᱟ᱾ ᱢᱮᱱᱠᱷᱟᱱ ᱟᱹᱰᱤᱜᱟᱱ ᱥᱳᱥᱟᱞ ᱢᱤᱰᱤᱭᱟ ᱨᱮ ᱤᱱᱴᱟᱨᱵᱷᱤᱭᱩ ᱠᱚ ᱦᱟᱛᱟᱣᱮᱫ ᱛᱟᱠᱚ ᱢᱟᱹᱡᱷᱤ ᱦᱟᱲᱟᱢ, ᱩᱱᱤ ᱢᱟ ᱠᱷᱩᱫ ᱮ ᱵᱤᱨᱳᱫᱷ ᱜᱮᱭᱟᱭ, ᱠᱟᱨᱚᱱ ᱟᱡ ᱢᱟ ᱵᱚᱫᱚᱞᱚᱜ ᱢᱟ ᱵᱟᱭ ᱥᱟᱱᱟᱭᱮ ᱠᱟᱱᱟ᱾ ᱮᱸᱰᱮᱠᱷᱟᱱ ᱚᱱᱟ ᱠᱚ ᱠᱩᱠᱞᱤ ᱫᱚ ᱟᱹᱛᱩ ᱨᱮᱱ ᱦᱚᱲ ᱜᱟᱢᱞᱟ ᱠᱚ ᱠᱩᱞᱤ ᱞᱮᱠᱷᱟᱱ ᱩᱱᱠᱩ ᱠᱚ ᱵᱮᱥᱚᱜᱼᱟ᱾ ᱠᱟᱨᱚᱱ ᱱᱚᱣᱟ ᱪᱤᱨᱠᱩᱴ ᱨᱮᱱᱟᱜ ᱡᱟᱦᱟᱸ ᱯᱟᱸᱪᱴᱤ ᱯᱚᱭᱮᱱᱴ ᱢᱮᱱᱟᱜᱼᱟ, ᱱᱚᱣᱟ ᱤᱫᱤ ᱠᱟᱛᱮᱫ ᱩᱱᱠᱩ ᱜᱟᱢᱞᱟ ᱠᱚ ᱡᱩᱫᱤ ᱠᱩᱠᱞᱤ ᱦᱩᱭ ᱠᱚᱜᱼᱟ, ᱮᱸᱰᱮᱠᱷᱟᱱ ᱩᱱᱠᱩ ᱵᱤᱪᱟᱹᱨ ᱠᱟᱛᱮ ᱠᱚ ᱞᱟᱹᱭ ᱫᱟᱲᱮᱭᱟᱜ ᱠᱮᱭᱟ ᱡᱮ ᱟᱞᱮᱨᱮᱱ ᱢᱟᱹᱡᱷᱤ ᱦᱟᱲᱟᱢ ᱫᱚᱭ ᱵᱩᱞᱩᱜ ᱜᱮᱭᱟ, ᱥᱮ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ ᱩᱱᱤ ᱵᱟᱭ ᱵᱤᱪᱟᱹᱨ ᱟᱠᱟᱫ ᱜᱮᱭᱟ᱾ ᱮᱸᱰᱮᱠᱷᱟᱱ ᱥᱟᱹᱨᱤᱭᱟᱜ ᱠᱟᱱ ᱜᱮᱭᱟ ᱥᱮ ᱵᱩᱞᱩᱜ ᱟᱭ ᱢᱩᱨᱩᱜᱚᱜ ᱟᱭ, ᱩᱱᱤ ᱫᱚ ᱱᱚᱣᱟ ᱠᱚ ᱵᱤᱪᱟᱹᱨ ᱫᱚ ᱵᱟᱭ ᱥᱚᱢᱵᱷᱚᱵ ᱫᱟᱲᱮᱭᱟᱜᱼᱟ᱾ ᱠᱟᱨᱚᱱ ᱩᱱᱤᱭᱟᱜ ᱩᱱᱟᱹᱜ ᱴᱷᱮᱡ ᱜᱮᱭᱟᱱ ᱵᱟᱹᱱᱩᱜᱼᱟ, ᱡᱟᱦᱟᱸ ᱫᱚ ᱩᱱᱤ ᱢᱟᱹᱡᱷᱤ ᱦᱟᱲᱟᱢ ᱫᱚ ᱡᱟᱱᱟᱢ ᱠᱷᱚᱱᱟᱜ ᱜᱩᱡᱩᱜ ᱦᱟᱹᱵᱤᱡ ᱡᱟᱦᱟᱸ ᱠᱟᱹᱢᱤ ᱠᱟᱱᱟ ᱥᱚᱢᱟᱡᱽ ᱨᱮᱱᱟᱜ, ᱚᱱᱟ ᱵᱮᱜᱚᱨ ᱟᱵᱚ ᱥᱟᱝᱵᱤᱫᱷᱟᱱᱤᱠ ᱞᱮᱠᱟᱛᱮ ᱡᱟᱦᱟᱸ ᱚᱫᱷᱤᱠᱟᱨ ᱠᱚ ᱢᱮᱱᱟᱜᱼᱟ, ᱥᱚᱨᱠᱟᱨ ᱞᱮᱠᱟᱛᱮ ᱡᱟᱦᱟᱸ ᱠᱟᱹᱱᱩᱱ ᱟᱵᱚ ᱠᱚ ᱞᱟᱹᱜᱤᱫ ᱚᱫᱷᱤᱠᱟᱨ ᱢᱮᱱᱟᱜᱼᱟ, ᱱᱚᱣᱟ ᱠᱚ ᱞᱟᱹᱜᱤᱫ ᱫᱚ ᱩᱱᱤ ᱦᱟᱲᱟᱢ ᱵᱟᱭ ᱵᱤᱪᱟᱹᱨ ᱫᱟᱲᱮᱭᱟᱜᱼᱟ᱾ ᱮᱸᱰᱮᱠᱷᱟᱱ ᱩᱱᱠᱩ ᱟᱹᱛᱩ ᱦᱚᱲ ᱠᱚ ᱚᱱᱟ ᱠᱚ ᱵᱤᱪᱟᱹᱨ ᱠᱟᱛᱮ ᱠᱚ ᱞᱟᱹᱭ ᱫᱟᱲᱮᱭᱟᱜ ᱠᱮᱭᱟ, ᱱᱚᱣᱟ ᱫᱚ ᱥᱟᱹᱨᱤᱭᱟᱜ ᱠᱟᱱ ᱜᱮᱭᱟ, ᱱᱩᱠᱩ ᱢᱟᱹᱡᱷᱤ ᱵᱟᱵᱟ ᱫᱚ ᱵᱚᱫᱚᱞ ᱦᱩᱭᱩᱜ ᱫᱚᱨᱠᱟᱨ ᱠᱟᱱᱟ᱾ ᱠᱟᱨᱚᱱ ᱡᱟᱦᱟᱸᱭ ᱢᱟᱹᱡᱷᱤ ᱵᱟᱵᱟ ᱢᱮᱱᱟᱭᱟ, ᱩᱱᱤ ᱡᱩᱫᱤ ᱱᱚᱣᱟ ᱵᱟᱭ ᱥᱚᱢᱵᱷᱚᱵᱮᱜᱼᱟ, ᱚᱱᱟ ᱢᱟᱹᱡᱷᱤ ᱯᱚᱫᱽ ᱫᱚ ᱟᱛᱳ ᱨᱮᱱ ᱫᱚᱥᱨᱟ ᱡᱟᱦᱟᱸᱭ ᱚᱞ ᱯᱟᱲᱦᱟᱣ ᱟᱠᱟᱱ ᱦᱚᱲ, ᱜᱮᱭᱟᱱ ᱥᱮᱭᱟᱱ ᱟᱠᱟᱱ ᱦᱚᱲ ᱠᱚ ᱩᱱᱤ ᱢᱟᱹᱡᱷᱤ ᱯᱚᱫᱽ ᱨᱮ ᱢᱟᱹᱡᱷᱤ ᱵᱟᱵᱟ ᱢᱮᱱᱛᱮ ᱵᱚᱱ ᱵᱟᱪᱷᱱᱟᱣ ᱞᱮᱠᱷᱟᱱ, ᱩᱱᱤ ᱡᱟᱱᱟᱢ ᱠᱷᱚᱱᱟᱜ ᱜᱩᱡᱩᱜ ᱥᱟᱞᱟᱜ ᱛᱮ ᱟᱵᱚᱣᱟᱜ ᱥᱟᱱᱟᱢ ᱞᱮᱠᱟᱱ ᱚᱫᱷᱤᱠᱟᱨ ᱞᱟᱹᱜᱤᱫ ᱦᱚᱸᱭ ᱵᱤᱪᱟᱹᱨ ᱫᱟᱲᱮᱭᱟᱜᱼᱟ ᱥᱮ ᱠᱟᱹᱢᱤ ᱫᱟᱲᱮᱭᱟᱜᱼᱟᱭ᱾ ᱱᱚᱣᱟ ᱯᱩᱨᱟᱹ ᱯᱚᱡᱤᱴᱤᱵᱷ ᱨᱤᱯᱳᱨᱴ ᱥᱚᱢᱟᱡᱽ ᱛᱟᱞᱟᱨᱮ ᱯᱷᱟᱭᱞᱟ ᱠᱚᱜᱼᱟ᱾ ᱢᱮᱱᱠᱷᱟᱱ ᱵᱟᱝ ᱜᱮ, ᱥᱳᱥᱟᱞ ᱢᱤᱰᱤᱭᱟ ᱨᱮ ᱱᱚᱣᱟ ᱢᱟᱹᱡᱷᱤ ᱦᱟᱲᱟᱢ ᱠᱚᱜᱮ ᱠᱷᱩᱫ ᱠᱚ ᱤᱱᱴᱟᱨᱵᱷᱤᱭᱩ ᱠᱚ ᱦᱟᱛᱟᱣᱮᱫ ᱠᱚᱛᱮ, ᱩᱱᱠᱩ ᱫᱚ ᱢᱤᱫᱴᱮᱡ ᱥᱚᱢᱯᱚᱫ ᱞᱮᱠᱟ ᱟᱠᱚᱣᱟᱜ ᱢᱟᱹᱡᱷᱤ ᱯᱚᱫᱽ ᱠᱚ ᱵᱩᱡᱷᱟᱹᱣ ᱟᱠᱟᱫ ᱛᱮ, ᱚᱱᱟ ᱢᱟᱹᱡᱷᱤ ᱯᱚᱫᱽ, ᱢᱟᱹᱡᱷᱤ ᱨᱮᱱᱟᱜ ᱪᱮᱭᱟᱨ ᱠᱷᱚᱱᱟᱜ ᱩᱱᱠᱩ ᱟᱬᱜᱚᱜ ᱵᱟᱝ ᱥᱟᱱᱟᱭᱮᱫ ᱠᱚᱣᱟ᱾ ᱟᱨ ᱚᱱᱟ ᱠᱟᱨᱚᱱ ᱛᱮ ᱱᱚᱣᱟ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱫᱚ ᱟᱹᱰᱤ ᱡᱳᱨᱥᱳᱨ ᱠᱚ ᱱᱤᱱᱫᱟᱹᱭᱮᱫᱼᱟ᱾ ᱛᱚ ᱛᱤᱦᱤᱧ ᱫᱚ ᱥᱟᱱᱟᱢ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱤᱧ ᱯᱟᱥᱴᱟ ᱥᱮᱫ ᱠᱷᱚᱱ ᱱᱚᱣᱟ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱵᱤᱪᱟᱹᱨᱤᱧ ᱥᱟᱢᱟᱝ ᱮᱜᱼᱟ, ᱥᱮ ᱱᱚᱣᱟ ᱜᱟᱹᱦᱤᱨ ᱛᱮᱧ ᱥᱟᱢᱟᱝ ᱮᱜᱼᱟ᱾ ᱱᱚᱣᱟ ᱪᱮᱫ ᱠᱟᱱᱟ ᱱᱚᱣᱟ ᱜᱟᱹᱦᱤᱨ? ᱟᱵᱚ ᱥᱟᱱᱟᱢ ᱦᱚᱲ ᱵᱚᱱ ᱵᱟᱲᱟᱭᱮᱫ ᱜᱮᱭᱟ, ᱵᱷᱟᱨᱚᱛ ᱫᱤᱥᱚᱢ ᱯᱷᱩᱨᱜᱟᱹᱞ ᱢᱟᱲᱟᱝ ᱟᱹᱰᱤᱜᱟᱱ ᱟᱹᱭᱩᱨᱤᱭᱟᱹ ᱠᱚ ᱛᱟᱦᱮᱸ ᱠᱟᱱᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ᱾ ᱢᱤᱫᱴᱟᱝ ᱵᱷᱟᱨᱚᱛ ᱫᱤᱥᱚᱢ ᱨᱤᱱᱤᱡ ᱚᱱᱠᱟᱱᱤᱡ ᱱᱮᱛᱟ ᱟᱵᱚ ᱥᱟᱱᱟᱢ ᱦᱚᱲ ᱵᱚᱱ ᱵᱟᱲᱟᱭ ᱜᱮᱭᱟ, ᱡᱟᱦᱟᱸᱭ ᱫᱚᱭ ᱢᱮᱱ ᱞᱮᱜᱼᱟ, "ᱟᱯᱮ ᱤᱧ ᱢᱟᱭᱟᱝ ᱤᱢᱟᱹᱧ ᱯᱮ, ᱟᱯᱮ ᱤᱧᱤᱧ ᱯᱷᱩᱨᱜᱟᱹᱞᱤᱧ ᱮᱢᱟ ᱯᱮᱭᱟ᱾" ᱱᱚᱣᱟ ᱫᱚ ᱚᱠᱚᱭ ᱢᱮᱱ ᱞᱮᱜᱼᱟᱭ, ᱥᱟᱱᱟᱢ ᱦᱚᱲ ᱵᱚᱱ ᱵᱟᱲᱟᱭ ᱜᱮᱭᱟ, ᱱᱮᱛᱟᱡᱤ ᱥᱩᱵᱷᱟᱥ ᱪᱚᱱᱫᱨᱚ ᱵᱚᱥᱩ᱾ ᱮᱸᱰᱮᱠᱷᱟᱱ ᱩᱭᱦᱟᱹᱨ ᱢᱟ, ᱡᱟᱦᱟᱸᱭ ᱠᱚ ᱱᱚᱣᱟ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱠᱟᱛᱷᱟ ᱵᱟᱵᱚᱱ ᱵᱩᱡᱷᱟᱹᱣᱟ, ᱥᱚᱡᱟ ᱥᱩᱡᱤ ᱵᱚᱱ ᱵᱩᱡᱷᱟᱹᱣᱟ, ᱛᱚ ᱱᱚᱣᱟ ᱥᱚᱡᱟ ᱥᱩᱡᱤ ᱵᱚᱱ ᱵᱩᱡᱷᱟᱹᱣ ᱞᱮᱠᱷᱟᱱ ᱪᱮᱫ ᱦᱩᱭᱩᱜᱼᱟ? ᱛᱟᱦᱞᱮ ᱱᱮᱛᱟᱡᱤ ᱥᱩᱵᱷᱟᱥ ᱪᱚᱱᱫᱨᱚ ᱵᱚᱥᱩ ᱠᱤ ᱥᱟᱹᱨᱤᱜᱮ ᱢᱟᱭᱟᱝ ᱮ ᱠᱷᱚᱡᱽ ᱞᱮᱫᱟ? ᱡᱟᱦᱟᱸᱭ ᱠᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱩᱱᱠᱩ ᱡᱟᱹᱱᱤᱡ ᱦᱚᱸᱵᱚᱱ ᱢᱮᱱ ᱫᱟᱲᱮᱭᱟᱜ, ᱩᱭᱦᱟᱹᱨᱮᱫᱼᱟ ᱡᱮ ᱥᱩᱵᱷᱟᱥ ᱪᱚᱱᱫᱨᱚ ᱵᱚᱥᱩ ᱫᱚ ᱰᱟᱹᱝᱨᱤ, ᱠᱟᱰᱟ, ᱢᱮᱨᱚᱢ, ᱵᱷᱤᱲᱤ ᱥᱮ ᱦᱚᱲ ᱢᱟᱭᱟᱝ ᱥᱮ ᱪᱤᱞᱤ ᱢᱟᱭᱟᱝ ᱠᱚᱪᱚᱭ ᱠᱷᱚᱡᱮᱫ ᱛᱟᱦᱮᱱᱟ, ᱟᱨ ᱡᱟᱹᱱᱤᱡ ᱚᱱᱟ ᱠᱚ ᱢᱟᱭᱟᱝ ᱠᱚ ᱮᱢᱟᱫᱮ ᱛᱮ ᱱᱤᱛᱚᱜ ᱵᱷᱟᱨᱚᱛ ᱫᱤᱥᱚᱢ ᱯᱷᱩᱨᱜᱟᱹᱞ ᱟᱠᱟᱱᱟ᱾ ᱱᱚᱝᱠᱟ ᱠᱚ ᱩᱭᱦᱟᱹᱨᱮᱜᱼᱟ᱾ ᱱᱚᱣᱟ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱥᱟᱞᱟ ᱯᱩᱨᱟᱹ ᱱᱚᱣᱟ ᱵᱟᱨᱟᱵᱟᱹᱨᱤᱜ ᱠᱟᱱᱟ᱾ ᱛᱚ ᱮᱸᱰᱮᱠᱷᱟᱱ ᱟᱯᱮ ᱤᱧ ᱢᱟᱭᱟᱝ ᱤᱢᱟᱹᱧ ᱯᱮ, ᱟᱯᱮ ᱤᱧᱤᱧ ᱡᱤᱛᱠᱟᱹᱨ ᱯᱮᱭᱟ, ᱥᱩᱵᱷᱟᱥ ᱪᱚᱱᱫᱨᱚ ᱵᱳᱥ ᱮ ᱢᱮᱱ ᱞᱮᱜᱼᱟᱭ᱾ ᱱᱚᱣᱟ ᱫᱚ ᱥᱟᱱᱟᱢ ᱦᱚᱲ ᱵᱚᱱ ᱵᱟᱲᱟᱭᱮᱫ ᱜᱮᱭᱟ᱾ ᱱᱚᱣᱟ ᱨᱮᱱᱟᱜ ᱢᱤᱱᱤᱝ ᱫᱚ ᱦᱩᱭᱩᱜ ᱠᱟᱱᱟ, ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱯᱮ ᱡᱤᱣᱤ ᱟᱞᱟᱭ ᱯᱮ, ᱢᱮᱱᱫᱚ ᱵᱤᱫᱽᱨᱳᱦᱚ ᱨᱮ ᱟᱬᱜᱚᱱ ᱯᱮ, ᱦᱩᱞ ᱨᱮ ᱟᱬᱜᱚᱱ ᱯᱮ, ᱤᱧ ᱜᱚᱲᱚᱣᱟᱹᱧ ᱯᱮ᱾ ᱢᱟᱭᱟᱝ ᱞᱤᱸᱡᱤ ᱟᱨ ᱡᱤᱣᱤ ᱪᱟᱞᱟ ᱟᱵᱚ ᱱᱚᱣᱟ ᱫᱤᱥᱚᱢ ᱵᱚᱱ ᱯᱷᱩᱨᱜᱟᱹᱞᱟ᱾ ᱱᱚᱣᱟ ᱦᱩᱭᱩᱜ ᱠᱟᱱᱟ ᱢᱮᱱᱤᱝ᱾ ᱡᱟᱦᱟᱸ ᱞᱮᱠᱟ ᱟᱨᱦᱚᱸ ᱵᱚᱱ ᱞᱟᱹᱭᱟ, ᱥᱮᱸᱜᱮᱞ ᱥᱚᱢᱟᱡᱽ ᱮ ᱪᱟᱵᱟᱭᱮᱜᱼᱟ, ᱥᱚᱢᱟᱡᱽ ᱮ ᱜᱚᱡᱮᱜᱼᱟ᱾ ᱛᱚ ᱚᱱᱟ ᱥᱮᱸᱜᱮᱞ ᱨᱮᱱᱟᱜ ᱡᱟᱦᱟᱸ ᱢᱤᱱᱤᱝ ᱠᱟᱱᱟ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱮ ᱯᱟᱥᱱᱟᱣᱮᱜᱼᱟ, ᱥᱮᱸᱜᱮᱞ ᱢᱮᱱᱫᱚ ᱫᱚ ᱢᱤᱫᱴᱟᱝ ᱯᱟᱣᱟᱨ ᱥᱮ ᱫᱟᱲᱮ ᱜᱮᱭ ᱵᱩᱡᱷᱟᱹᱣ ᱦᱚᱪᱚ ᱟᱠᱟᱫᱟ᱾ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱥᱚᱥᱚᱠᱛᱤᱠᱚᱨᱚᱱ ᱦᱩᱭᱩᱜ ᱢᱟ᱾ ᱢᱮᱱᱠᱷᱟᱱ ᱱᱚᱣᱟ ᱡᱟᱦᱟᱸᱭ ᱵᱤᱨᱳᱫᱷᱤ ᱠᱚ ᱦᱤᱥᱟᱹ ᱥᱩᱭᱟᱹ ᱠᱟᱨᱚᱱ ᱛᱮ ᱱᱚᱣᱟ ᱨᱮᱱᱟᱜ ᱢᱤᱱᱤᱝ ᱠᱚ ᱩᱞᱴᱟᱹᱭᱮᱜᱼᱟ, ᱡᱟᱦᱟᱸ ᱫᱚ ᱥᱟᱱᱛᱟᱲ ᱥᱚᱢᱟᱡᱽ ᱫᱚ ᱛᱤᱥ ᱦᱚᱸ ᱥᱮᱸᱜᱮᱞ ᱟᱛᱮᱫ ᱵᱟᱭ ᱫᱩᱲᱩᱵᱼᱟ, ᱥᱟᱹᱜᱩᱱ ᱞᱚᱴᱟ ᱫᱟᱜ ᱟᱛᱮᱫ ᱜᱮ ᱫᱩᱲᱩᱵᱼᱟ᱾ ᱛᱚ ᱩᱱᱠᱩ ᱜᱚᱢᱠᱮ ᱠᱚ ᱥᱮ ᱩᱱᱠᱩ ᱵᱚᱭᱦᱟ ᱢᱤᱥᱤ ᱠᱚᱴᱷᱮᱱ ᱤᱧᱟᱹᱜ ᱠᱩᱠᱞᱤ ᱛᱟᱦᱮᱱ ᱠᱟᱱᱟ, ᱛᱮᱦᱮᱧ ᱡᱮ ᱡᱟᱦᱟᱸᱭ ᱦᱚᱲ ᱫᱩᱠᱷᱟᱹᱞᱤ ᱨᱮ ᱯᱟᱲᱟᱣ ᱠᱚᱜᱼᱟ, ᱩᱱᱤᱭ ᱞᱟᱹᱭᱟ ᱥᱮ ᱩᱱᱤ ᱠᱚ ᱢᱮᱛᱟᱭᱟ ᱡᱤᱣᱤ ᱞᱚᱜ ᱠᱟᱱ ᱛᱟᱭᱟ᱾ ᱛᱚ ᱱᱚᱣᱟ ᱨᱮᱠᱤ ᱥᱟᱹᱨᱤᱜᱮ ᱩᱱᱤᱭᱟᱜ ᱡᱤᱣᱤ ᱨᱮ ᱥᱮᱸᱜᱮᱞ ᱫᱷᱚᱨᱟᱣ ᱟᱠᱟᱱᱟ? ᱵᱟᱝᱜᱮ, ᱥᱮᱸᱜᱮᱞ ᱵᱟᱭ ᱫᱷᱚᱨᱟᱣ ᱟᱠᱟᱱᱟ᱾ ᱱᱚᱣᱟ ᱫᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱦᱚᱲᱢᱚ ᱡᱤᱣᱤ ᱦᱮᱰᱮᱡᱚᱜ ᱠᱟᱱᱟ, ᱛᱟᱦᱞᱮ ᱚᱸᱰᱮ ᱠᱤ ᱥᱮᱸᱜᱮᱞ ᱛᱮ ᱚᱱᱟ ᱦᱮᱰᱮᱡᱚᱜ ᱠᱟᱱᱟ? ᱱᱚᱣᱟ ᱟᱵᱚ ᱵᱚᱱ ᱵᱩᱡᱷᱟᱹᱣ ᱢᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱪᱷᱟᱰᱟ ᱟᱨ ᱥᱟᱞᱠᱷᱟᱱ ᱢᱩᱨᱢᱩ ᱪᱷᱟᱰᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱡᱤᱛᱠᱟᱹᱨ ᱠᱚ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱱᱤᱛ ᱦᱟᱹᱵᱤᱡ ᱚᱠᱚᱭ ᱦᱚᱸ ᱟᱹᱣᱨᱤ ᱠᱚ ᱠᱟᱹᱢᱤᱭᱟ᱾ ᱢᱮᱱ ᱫᱟᱲᱮᱭᱟᱜᱼᱟ ᱵᱚᱱ, ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱦᱩᱰᱤᱧ ᱦᱩᱰᱤᱧ ᱠᱚ ᱠᱟᱹᱢᱤ ᱠᱟᱱ ᱜᱮᱭᱟ, ᱢᱮᱱᱠᱷᱟᱱ ᱢᱟᱨᱟᱝ ᱟᱠᱟᱨ ᱛᱮ ᱨᱟᱥᱴᱨᱤᱭᱚ ᱥᱛᱚᱨ ᱨᱮ ᱚᱠᱚᱭ ᱦᱚᱸ ᱵᱟᱹᱱᱩᱜ ᱠᱚᱣᱟ᱾ ᱱᱚᱣᱟ ᱞᱟᱹᱜᱤᱫ ᱟᱯᱮ ᱥᱟᱱᱟᱢ ᱦᱚᱲ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱢᱮᱱᱤᱝ ᱵᱩᱡᱷᱟᱹᱣ ᱛᱟᱵᱚᱱ ᱯᱮ, ᱚᱱᱟ ᱨᱮᱱᱟᱜ ᱜᱟᱹᱦᱤᱨ ᱵᱩᱡᱷᱟᱹᱣ ᱯᱮ᱾ ᱵᱮᱠᱟᱨ ᱵᱮᱠᱟᱨ ᱱᱚᱣᱟ ᱨᱮ ᱵᱤᱨᱳᱫᱷ ᱟᱞᱚᱯᱮ ᱞᱟᱜᱟᱜᱼᱟ, ᱪᱮᱫᱟᱜ ᱥᱮ ᱟᱵᱚᱣᱟᱜ ᱥᱚᱢᱟᱡᱽ ᱜᱮ ᱜᱩᱡᱩᱜᱼᱟ᱾ ᱟᱢ ᱦᱚᱸ ᱟᱢᱟᱜ ᱩᱭᱦᱟᱹᱨ ᱢᱮ, ᱟᱢᱟᱜ ᱟᱹᱛᱩ ᱨᱮ ᱡᱩᱫᱤ ᱟᱢᱤᱡ ᱠᱮᱯᱴᱮᱱ, ᱟᱢᱤᱡ ᱞᱤᱰᱟᱨ ᱡᱩᱫᱤ ᱵᱤᱪᱟᱹᱨ ᱫᱟᱲᱮ ᱥᱮ ᱵᱤᱪᱟᱹᱨ ᱨᱮᱱᱟᱜ ᱠᱷᱚᱢᱚᱛᱟ ᱵᱟᱭ ᱛᱟᱦᱮᱱᱟ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱩᱱᱤᱭᱟᱜ ᱠᱟᱹᱢᱤ ᱜᱚᱲᱚ ᱵᱟᱭ ᱛᱟᱦᱮᱱᱟ, ᱮᱸᱰᱮᱠᱷᱟᱱ ᱥᱚᱢᱟᱡᱽ ᱟᱵᱚ ᱪᱤᱠᱟᱹᱛᱮ ᱵᱟᱧᱪᱟᱣ ᱫᱟᱲᱮᱭᱟᱜᱼᱟ? ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱚᱡᱳᱫᱽᱫᱷᱟ ᱵᱩᱨᱩ ᱨᱮ, ᱡᱟᱦᱟᱸ ᱫᱚ ᱟᱵᱚ ᱜᱮᱵᱚᱱ ᱢᱤᱫ ᱚᱠᱛᱚ ᱵᱚᱱ ᱢᱮᱱ ᱟᱹᱜᱩ ᱟᱠᱟᱫᱟ, ᱟᱡᱚᱫᱤᱭᱟᱹ ᱵᱩᱨᱩ ᱨᱮ ᱥᱤᱛᱟᱹ ᱰᱟᱹᱰᱤ ᱢᱮᱱᱟᱜᱼᱟ, ᱥᱤᱛᱟᱹ ᱩᱵ ᱢᱮᱱᱟᱜᱼᱟ, ᱟᱹᱰᱤ ᱞᱮᱠᱟᱱ ᱠᱟᱛᱷᱟ᱾ ᱟᱨ ᱛᱤᱦᱤᱧ ᱚᱸᱰᱮ ᱦᱚᱱᱩᱢᱟᱱ ᱢᱚᱱᱫᱤᱨ ᱠᱚ ᱵᱟᱹᱭᱥᱟᱹᱣ ᱠᱮᱫᱮᱭᱟ᱾ ᱢᱮᱱᱠᱷᱟᱱ ᱤᱧ ᱦᱚᱱᱩᱢᱟᱱ ᱢᱚᱱᱫᱤᱨ ᱫᱚ ᱵᱟᱝᱜᱤᱧ ᱥᱟᱯᱚᱨᱴᱟᱜ ᱠᱟᱱᱟ᱾ ᱛᱚ ᱛᱤᱦᱤᱧ ᱚᱱᱟ ᱵᱤᱨᱳᱫᱷ ᱨᱮ ᱡᱟᱦᱟᱸ ᱯᱩᱨᱩᱞᱤᱭᱟᱹ ᱡᱮᱞᱟ ᱨᱮ ᱟᱵᱚᱨᱮᱱ ᱟᱹᱭᱩᱨᱤᱭᱟᱹ ᱠᱚ ᱫᱷᱤᱠᱠᱟᱨ ᱢᱤᱪᱷᱤᱞ ᱠᱚ ᱠᱚᱨᱟᱣ ᱠᱮᱜᱼᱟ, ᱮᱸᱰᱮ ᱛᱤᱱᱟᱹᱜ ᱦᱚᱲ ᱠᱚ ᱛᱟᱦᱮᱸ ᱠᱟᱱᱟ? ᱤᱧᱟᱹᱜ ᱦᱤᱥᱟᱹᱵ ᱛᱮ ᱡᱟᱹᱱᱤᱡ ᱡᱟᱦᱟᱸ ᱞᱮᱠᱟᱧ ᱧᱮᱞ ᱠᱮᱜᱼᱟ, 1000 ᱦᱚᱸ ᱵᱟᱠᱚ ᱥᱮᱴᱮᱨ ᱞᱮᱜᱼᱟ᱾ ᱮᱸᱰᱮᱠᱷᱟᱱ ᱱᱚᱝᱠᱟᱛᱮ ᱱᱚᱣᱟ ᱟᱡᱚᱫᱤᱭᱟᱹ ᱵᱩᱨᱩ ᱵᱚᱱ ᱵᱟᱧᱪᱟᱣ ᱫᱟᱲᱮᱭᱟᱜᱼᱟ? ᱟᱡᱚᱫᱤᱭᱟᱹ ᱵᱩᱨᱩ ᱟᱨ ᱟᱡᱚᱫᱤᱭᱟᱹ ᱵᱩᱨᱩ ᱨᱟᱯᱟᱜ ᱨᱮᱜᱮ ᱟᱹᱰᱤᱜᱟᱱ ᱥᱟᱱᱛᱟᱲ ᱟᱹᱛᱩ ᱢᱮᱱᱟᱜᱼᱟ᱾ ᱩᱱᱠᱩ ᱜᱮ ᱡᱩᱫᱤ ᱠᱚ ᱥᱮᱴᱮᱨ ᱠᱚᱜᱼᱟ, ᱚᱱᱟ ᱯᱩᱨᱩᱞᱤᱭᱟᱹ ᱥᱚᱦᱚᱨ, ᱯᱩᱨᱩᱞᱤᱭᱟᱹ ᱵᱟᱡᱟᱨ ᱜᱮ ᱛᱷᱟᱨ ᱛᱷᱟᱨᱟᱣ ᱩᱛᱟᱹᱨ ᱠᱚᱜᱼᱟ᱾ ᱠᱟᱨᱚᱱ ᱩᱱᱠᱩ ᱚᱱᱟ ᱟᱹᱛᱩ ᱠᱚᱨᱮᱱ ᱦᱚᱲᱟᱜ ᱥᱚᱪᱮᱛᱚᱱ ᱵᱟᱹᱱᱩᱜᱼᱟ, ᱢᱟᱹᱡᱷᱤ ᱦᱟᱲᱟᱢᱟᱜ ᱥᱚᱪᱮᱛᱚᱱ ᱵᱟᱹᱱᱩᱜᱼᱟ᱾ ᱢᱟᱹᱡᱷᱤ ᱦᱟᱲᱟᱢ ᱠᱚ ᱵᱤᱪᱟᱹᱨ ᱞᱮᱠᱷᱟᱱ ᱩᱱᱠᱩ ᱚᱱᱟ ᱟᱥᱮ ᱯᱟᱥᱮ ᱨᱮᱱ ᱥᱟᱱᱟᱢ ᱦᱚᱲ ᱠᱚ ᱟᱹᱭᱩᱨ ᱠᱮᱠᱚᱣᱟ᱾ ᱟᱨ ᱯᱩᱨᱟᱹ ᱵᱷᱟᱨᱚᱛ ᱫᱤᱥᱚᱢ ᱨᱮᱱ ᱡᱩᱫᱤ ᱟᱵᱚᱨᱮᱱ ᱢᱟᱹᱡᱷᱤ ᱦᱟᱲᱟᱢ ᱠᱚ ᱵᱤᱪᱟᱹᱨ ᱨᱮᱱᱟᱜ ᱠᱷᱚᱢᱚᱛᱟ ᱛᱟᱦᱮᱱ ᱠᱚᱣᱟ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ, ᱛᱟᱦᱚᱞᱮ ᱯᱩᱨᱩᱞᱤᱭᱟᱹ ᱪᱮᱫᱟᱜ, ᱯᱩᱨᱟᱹ ᱵᱷᱟᱨᱚᱛ ᱫᱤᱥᱚᱢ ᱨᱮᱜᱮ ᱟᱵᱚᱣᱟᱜ ᱡᱟᱦᱟᱸ ᱮᱞᱟᱠᱟ ᱨᱮᱜᱮ ᱥᱟᱱᱛᱟᱲ ᱢᱮᱱᱟᱜ ᱵᱚᱱᱟ, ᱟᱹᱫᱤᱵᱟᱹᱥᱤ ᱢᱮᱱᱟᱜ ᱵᱚᱱᱟ, ᱡᱚᱛᱚ ᱰᱤᱮᱢ ᱚᱯᱷᱤᱥ ᱨᱮ ᱟᱵᱚ ᱛᱟᱞ ᱛᱟᱞᱟᱣ ᱠᱮᱭᱟ ᱵᱚᱱ᱾ ᱚᱠᱛᱚ ᱜᱮ ᱵᱟᱭ ᱞᱟᱜᱟᱣ ᱠᱚᱜᱼᱟ ᱚᱱᱟ ᱦᱚᱱᱩᱢᱟᱱ ᱢᱚᱱᱫᱤᱨ ᱚᱪᱚᱜ ᱨᱮᱱᱟᱜ᱾ ᱛᱚ ᱛᱤᱦᱤᱧ ᱟᱵᱚᱣᱟᱜ ᱡᱩᱢᱤᱫ ᱫᱟᱲᱮ ᱵᱟᱹᱱᱩᱜᱼᱟ, ᱠᱟᱨᱚᱱ ᱟᱵᱚᱨᱮᱱ ᱢᱟᱹᱡᱷᱤ ᱦᱟᱲᱟᱢ ᱠᱚ ᱵᱟᱠᱚ ᱵᱤᱪᱟᱹᱨᱮᱫ ᱛᱮ᱾ ᱚᱱᱟᱛᱮ ᱟᱵᱚ ᱱᱤᱛᱚᱜ ᱱᱤᱦᱟᱹᱛ ᱱᱩᱠᱩ ᱢᱟᱹᱡᱷᱤ ᱦᱟᱲᱟᱢ ᱠᱚ ᱵᱤᱪᱟᱹᱨ ᱢᱟ, ᱟᱵᱚ ᱚᱱᱟ ᱞᱟᱹᱜᱤᱫ ᱵᱩᱡᱷᱟᱹᱣ ᱢᱟ ᱡᱮ ᱛᱤᱦᱤᱧ ᱢᱟᱹᱡᱷᱤ ᱦᱟᱲᱟᱢ ᱵᱟᱝ ᱠᱚ ᱵᱤᱪᱟᱹᱨ ᱞᱮᱠᱷᱟᱡ ᱟᱵᱚᱣᱟᱜ ᱥᱚᱢᱟᱡᱽ ᱫᱚ ᱵᱟᱭ ᱵᱟᱧᱪᱟᱣ ᱫᱟᱲᱮᱭᱟᱜᱼᱟ᱾ ᱢᱟᱹᱡᱷᱤ ᱦᱟᱲᱟᱢ ᱠᱚ ᱵᱤᱪᱟᱹᱨ ᱞᱮᱠᱷᱟᱱ ᱞᱟᱠᱷ ᱞᱟᱠᱷ ᱟᱹᱫᱤᱵᱟᱹᱥᱤ ᱚᱱᱟ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱠᱚ ᱟᱱᱫᱳᱞᱚᱱ ᱠᱚ ᱟᱬᱜᱚ ᱠᱚᱜᱼᱟ᱾ ᱢᱮᱱᱠᱷᱟᱱ ᱱᱤᱛ ᱦᱟᱹᱵᱤᱡ ᱢᱟᱹᱡᱷᱤ ᱦᱟᱲᱟᱢ ᱵᱟᱝ ᱠᱚ ᱵᱤᱪᱟᱹᱨᱮᱫ ᱛᱮ ᱟᱹᱛᱩ ᱦᱚᱲ ᱦᱚᱸ ᱛᱷᱤᱨ ᱛᱷᱟᱨ ᱢᱮᱱᱟᱜ ᱠᱚᱣᱟ᱾ ᱚᱱᱟᱛᱮ ᱡᱟᱦᱟᱸᱭ ᱥᱟᱢᱟᱡᱤᱠ ᱥᱚᱝᱜᱚᱴᱷᱚᱱ ᱨᱮᱱ ᱟᱹᱭᱩᱨᱤᱭᱟᱹ ᱠᱚ ᱢᱮᱱᱟᱜ ᱠᱚᱣᱟ, ᱴᱷᱚᱯᱚ ᱴᱷᱚᱜ ᱩᱱᱠᱩ ᱥᱩᱢᱩᱝ ᱜᱮ ᱱᱚᱣᱟ ᱠᱚ ᱵᱟᱧᱪᱟᱣ ᱞᱟᱹᱜᱤᱫ ᱠᱚ ᱠᱩᱨᱩᱢᱩᱴᱩᱭᱮᱫᱼᱟ᱾ ᱟᱨ ᱱᱤᱱᱟᱹᱜ ᱥᱩᱢᱩᱝ ᱛᱮᱫᱚ ᱟᱵᱚᱣᱟᱜ ᱥᱚᱢᱟᱡᱽ ᱟᱵᱚ ᱵᱟᱝᱵᱚᱱ ᱵᱟᱧᱪᱟᱣ ᱫᱟᱲᱮᱭᱟᱜᱼᱟ᱾ ᱚᱱᱟᱛᱮ ᱱᱤᱛᱚᱜ ᱞᱟᱹᱠᱛᱤ ᱢᱮᱱᱟᱜᱼᱟ ᱟᱵᱚᱨᱮᱱ ᱢᱟᱹᱡᱷᱤ ᱦᱟᱲᱟᱢ ᱠᱚ ᱵᱤᱪᱟᱹᱨ ᱢᱟ ᱟᱨ ᱢᱟᱹᱡᱷᱤ ᱦᱟᱲᱟᱢ ᱢᱟ ᱞᱤᱰᱟᱨᱥᱤᱯ ᱛᱮ ᱟᱹᱭᱩᱨ ᱛᱮ ᱥᱟᱱᱟᱢ ᱟᱹᱛᱩ ᱚᱲᱟᱜ ᱨᱮᱱ ᱦᱚᱲ ᱠᱚ, ᱦᱟᱨᱮᱠ ᱟᱹᱛᱩ ᱨᱮᱱ ᱦᱚᱲ ᱠᱚ ᱟᱵᱚ ᱥᱚᱢᱟᱡᱽ ᱵᱟᱧᱪᱟᱣ ᱨᱮ, ᱥᱚᱢᱟᱡᱽ ᱨᱮᱱᱟᱜ ᱚᱫᱷᱤᱠᱟᱨ ᱵᱟᱧᱪᱟᱣ ᱞᱟᱹᱜᱤᱫ ᱵᱚᱱ ᱟᱱᱫᱳᱞᱚᱱ ᱨᱮᱵᱚᱱ ᱟᱬᱜᱚᱱ ᱢᱟ᱾ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱱᱤᱱᱟᱹᱜ ᱦᱟᱹᱨᱤᱡ ᱜᱮ ᱱᱚᱣᱟ ᱛᱮᱦᱮᱧᱟᱜ ᱵᱤᱪᱟᱹᱨᱤᱧ ᱥᱟᱢᱟᱝ ᱠᱮᱜᱼᱟ᱾ ᱥᱟᱱᱟᱢ ᱠᱚ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱡᱚᱦᱟᱨ᱾